ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱞᱟᱝᱛᱤᱛᱤ ᱠᱤᱥᱠᱩ᱾ ᱟᱥᱚᱜ ᱟᱹᱧ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱵᱩᱜᱤ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ᱾ ᱯᱚᱥᱪᱤᱢ ᱢᱮᱫᱽᱱᱤᱯᱩᱨ ᱨᱮᱱᱟᱜ ᱢᱚᱱᱳᱦᱚᱨᱯᱩᱨ ᱚᱞ ᱤᱛᱩᱱ ᱟᱥᱲᱟᱣᱟᱜ ᱯᱟᱹᱨᱥᱤ ᱡᱤᱛᱠᱟᱹᱨ ᱢᱟᱦᱟ ᱢᱟᱱᱟᱣ ᱵᱟᱛᱟᱣ ᱦᱩᱭᱮᱱᱟ᱾ ᱫᱟᱜ ᱫᱤᱥᱚᱢ ᱫᱟᱬᱟᱱ ᱨᱮᱱᱟᱜ ᱥᱟᱸᱫᱮᱥ ᱢᱚᱴᱨᱟ᱾ ᱟᱡᱚᱫᱤᱭᱟᱹ ᱵᱩᱨᱩ ᱞᱚᱵᱤᱨ ᱵᱟᱹᱭᱥᱤ ᱵᱤᱫᱮᱥᱤ ᱠᱳᱢᱯᱟᱱᱤᱭᱟᱜ ᱛᱤᱨᱮᱭ ᱪᱟᱞ ᱠᱮᱫᱟ ᱯᱚᱥᱪᱤᱢ ᱵᱚᱝᱜᱚ ᱢᱟᱨᱟᱝ ᱡᱟᱹᱡᱤᱞ ᱠᱳᱨᱴ᱾ ᱥᱟᱯᱲᱟᱣ ᱟᱠᱟᱱ ᱥᱟᱹᱜᱩᱱ ᱟᱠᱷᱲᱟ ᱨᱮ ᱱᱮᱣᱛᱟ ᱯᱮᱲᱟ ᱠᱚ ᱥᱮᱴᱮᱨ ᱟᱠᱟᱱ᱾ ᱯᱮ ᱞᱚᱴᱟ ᱫᱟᱜ ᱥᱮᱯᱮᱧ ᱠᱟᱛᱮ ᱫᱮᱵᱚᱱ ᱫᱟᱨᱟᱢ ᱠᱚᱣᱟ᱾ ᱵᱷᱟᱨᱚᱛ ᱫᱤᱥᱚᱢ ᱨᱮᱱᱟᱜ ᱮᱴᱟᱜ ᱯᱟᱠᱟᱲ ᱞᱮᱠᱟᱜᱮ ᱯᱚᱥᱪᱤᱢ ᱵᱚᱝᱜᱚ ᱯᱚᱱᱚᱛ ᱨᱮᱱᱟᱜ ᱯᱚᱥᱪᱤᱢ ᱢᱮᱫᱽᱱᱤᱯᱩᱨ ᱡᱮᱞᱟ ᱫᱟᱛᱚᱱᱥᱚᱨ ᱢᱚᱱᱳᱦᱚᱨᱯᱩᱨ ᱚᱞ ᱤᱛᱩᱱ ᱟᱥᱲᱟ ᱨᱮᱦᱚᱸ ᱟᱹᱰᱤ ᱡᱟᱸᱠ ᱡᱚᱢᱚᱠ ᱥᱟᱞᱟᱜ ᱥᱟᱱᱛᱟᱲᱤ ᱯᱟᱹᱨᱥᱤ ᱡᱤᱛᱠᱟᱹᱨ ᱢᱟᱦᱟ ᱠᱚ ᱢᱟᱱᱟᱣ ᱵᱟᱛᱟᱣ ᱠᱮᱫᱟ᱾ ᱰᱟᱦᱟᱨ ᱥᱟᱸᱜᱷᱟᱨ, ᱯᱮᱲᱟ ᱟᱛᱟᱝ ᱫᱟᱨᱟᱢ, ᱜᱩᱨᱩ ᱠᱚᱣᱟᱜ ᱢᱩᱴᱷᱟᱹᱱ ᱨᱮ ᱵᱟᱦᱟ ᱪᱟᱞ, ᱞᱟᱠᱪᱟᱨ ᱮᱱᱮᱡ ᱥᱮᱨᱮᱧ, ᱯᱮᱲᱟ ᱠᱚᱣᱟᱜ ᱫᱟᱢᱟᱱᱟᱱ ᱜᱟᱞᱚᱪ, ᱢᱩᱪᱟᱹᱫ ᱨᱮ ᱥᱟᱱᱟᱢ ᱠᱚ ᱟᱛᱮ ᱥᱚᱲᱮ ᱡᱚᱢ ᱦᱟᱹᱴᱤᱧ ᱦᱩᱭ ᱮᱱᱟ᱾ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱵᱟᱝ ᱦᱟᱹᱴᱤᱧ ᱢᱮᱫᱽᱱᱤᱯᱩᱨ ᱡᱮᱞᱟ ᱟᱥᱮᱠᱟ ᱥᱮᱠᱨᱮᱴᱟᱨᱤ ᱥᱤᱝᱨᱟᱭ ᱥᱚᱨᱮᱱ, ᱮᱥᱤᱥᱴᱮᱱᱴ ᱥᱮᱠᱨᱮᱴᱟᱨᱤ ᱫᱩᱨᱜᱟᱪᱚᱨᱚᱱ ᱠᱤᱥᱠᱩ ᱟᱨ ᱮᱰᱩᱠᱮᱥᱚᱱ ᱥᱮᱠᱨᱮᱴᱟᱨᱤ ᱢᱚᱱᱰᱚᱞ ᱥᱚᱨᱮᱱ᱾ ᱚᱞ ᱪᱤᱠᱤ ᱚᱞ ᱵᱮᱱᱟᱣ ᱛᱟᱭᱚᱢ ᱱᱚᱣᱟ ᱯᱟᱥᱱᱟᱣ ᱞᱟᱹᱜᱤᱫ ᱛᱮ ᱜᱟᱭᱟᱱ ᱮ ᱚᱞ ᱠᱮᱫᱟ, ᱥᱮᱨᱮᱧ ᱮ ᱚᱞ ᱠᱮᱫᱟ᱾ ᱡᱮᱞᱮᱠᱟ ᱟᱵᱚ ᱥᱮᱨᱮᱧ ᱠᱚᱵᱚ ᱟᱸᱡᱚᱢ ᱟᱠᱟᱫ ᱜᱮᱛᱟᱭᱟ ᱡᱮ ᱵᱷᱟᱨᱚᱛ ᱫᱤᱥᱚᱢ ᱛᱟᱞᱟᱨᱮ ᱟᱵᱚ ᱢᱮᱱᱟᱜ ᱵᱚᱱ ᱫᱟᱫᱟ ᱟᱹᱰᱤ ᱥᱟᱸᱜᱮ ᱜᱮ᱾ ᱟᱥᱟᱢ ᱠᱷᱚᱱ ᱮᱦᱚᱵ ᱠᱟᱛᱮ ᱵᱤᱦᱟᱨ ᱵᱮᱝᱜᱚᱞ ᱥᱮᱫ ᱛᱮ ᱟᱵᱚ ᱢᱮᱱᱟᱜ ᱵᱚᱱ ᱫᱟᱫᱟ ᱢᱤᱫ ᱞᱮᱛᱟᱲ ᱜᱮ᱾ ᱢᱮᱱᱠᱷᱟᱱ ᱦᱟᱱᱮ ᱚᱠᱟᱨᱮ ᱟᱥᱟᱢ, ᱚᱠᱟᱨᱮ ᱵᱤᱦᱟᱨ, ᱵᱮᱝᱜᱚᱞ, ᱩᱲᱤᱥᱥᱟ, ᱟᱵᱚ ᱱᱚᱣᱟ ᱠᱚᱨᱮ ᱢᱮᱱᱟᱜ ᱵᱚᱱᱟ, ᱢᱮᱱᱠᱷᱟᱱ ᱡᱚᱛᱚ ᱡᱟᱭᱜᱟ ᱨᱮᱜᱮ ᱢᱤᱫ ᱜᱮᱭᱟ ᱵᱚᱱ᱾ ᱚᱸᱰᱮ ᱞᱟᱹᱭ ᱠᱮᱫᱟ ᱨᱚᱲ᱾ ᱡᱚᱦᱟᱨ ᱜᱮ᱾ ᱛᱮᱦᱮᱧ ᱱᱚᱜᱼᱚᱭ ᱢᱚᱱᱳᱦᱚᱨᱯᱩᱨ ᱚᱞ ᱤᱛᱩᱱ ᱟᱥᱲᱟ ᱨᱮ, ᱡᱟᱦᱟᱸ ᱫᱚ ᱯᱚᱞᱥᱚᱱᱰᱟᱯᱩᱨ, ᱫᱟᱛᱚᱱ, ᱯᱚᱥᱪᱤᱢ ᱢᱮᱫᱽᱱᱟᱯᱩᱨ, ᱱᱚᱰᱮ ᱛᱮᱦᱮᱧ ᱯᱟᱹᱨᱥᱤ ᱡᱤᱛᱠᱟᱹᱨ ᱢᱟᱦᱟ ᱢᱟᱱᱟᱣ ᱦᱩᱭ ᱟᱠᱟᱱᱟ᱾ ᱚᱱᱟᱨᱮ ᱵᱟᱝ ᱦᱟᱹᱴᱤᱧ ᱢᱮᱫᱽᱱᱟᱯᱩᱨ ᱰᱤᱥᱴᱨᱤᱠᱴ ᱠᱷᱚᱱ ᱱᱚᱰᱮ ᱱᱮᱣᱛᱟ ᱠᱚ ᱛᱟᱦᱮᱸ ᱠᱟᱱᱟ᱾ ᱥᱩᱛᱨᱮᱛ ᱜᱚᱢᱠᱮ ᱥᱮᱴᱮᱨ ᱛᱟᱦᱮᱸ ᱠᱟᱱᱟ, ᱢᱟᱹᱱ ᱥᱤᱝᱨᱟᱹᱭ ᱢᱩᱨᱢᱩ, ᱡᱚᱜᱚ ᱥᱩᱛᱨᱮᱛ ᱜᱚᱢᱠᱮ ᱢᱟᱹᱱ ᱫᱩᱨᱜᱟᱪᱚᱨᱚᱱ ᱠᱤᱥᱠᱩ, ᱥᱮᱪᱮᱫ ᱥᱩᱛᱨᱮᱛ ᱜᱚᱢᱠᱮ ᱢᱟᱹᱱ ᱢᱚᱱᱰᱚᱞ ᱥᱚᱨᱮᱱ, ᱟᱨ ᱥᱟᱶᱛᱮ ᱟᱨᱦᱚᱸ ᱠᱚ ᱛᱟᱦᱮᱸ ᱠᱟᱱ ᱛᱟᱵᱚᱱᱟ ᱥᱩᱨ ᱥᱩᱯᱩᱨ ᱪᱟᱸᱜᱟ ᱠᱚ᱾ ᱚᱱᱟ ᱞᱮᱠᱟ ᱠᱟᱛᱮ ᱜᱮ ᱢᱚᱱᱳᱦᱚᱨᱯᱩᱨ ᱵᱤᱫᱩ ᱪᱟᱸᱫᱟᱱ ᱚᱞ ᱤᱛᱩᱱ ᱟᱥᱲᱟ ᱨᱮ ᱡᱚᱜᱚ ᱥᱩᱛᱨᱮᱛ ᱜᱚᱢᱠᱮ ᱱᱚᱰᱮ ᱵᱚᱱ ᱧᱟᱢ ᱟᱠᱟᱫᱮᱭᱟ, ᱯᱷᱟᱹᱜᱩ ᱦᱟᱸᱥᱫᱟ ᱜᱚᱢᱠᱮ᱾ ᱩᱱᱤᱭᱟᱜ ᱢᱚᱪᱟ ᱠᱷᱚᱱ ᱜᱮ ᱠᱟᱹᱡ ᱢᱤᱫ ᱵᱟᱨ ᱠᱟᱛᱷᱟ ᱵᱚᱱ ᱟᱸᱡᱚᱢᱟ᱾ ᱛᱮᱦᱮᱧ ᱡᱟᱦᱟᱸ ᱞᱮᱠᱟ ᱦᱩᱭ ᱟᱠᱟᱱ ᱫᱚ, ᱥᱟᱯᱲᱟᱣ ᱨᱮ ᱚᱠᱚᱭ ᱠᱚᱠᱚ ᱛᱟᱦᱮᱸ ᱠᱟᱱᱟ, ᱥᱟᱶᱛᱮ ᱪᱮᱫ ᱞᱮᱠᱟ ᱠᱚ ᱦᱩᱭ ᱟᱠᱟᱱᱟ, ᱠᱷᱟᱴᱚ ᱢᱟᱪᱷᱟ ᱛᱮ ᱦᱟᱸᱜ ᱞᱟᱹᱭ ᱟᱵᱚᱱᱟ᱾ ᱜᱚᱢᱠᱮ, ᱡᱚᱦᱟᱨ ᱜᱮ᱾ ᱢᱟ᱾ ᱦᱮᱸ, ᱡᱚᱦᱟᱨ ᱜᱮ᱾ ᱟᱪᱪᱷᱟ᱾ ᱛᱮᱦᱮᱧ 22ᱥᱮ ᱰᱤᱥᱮᱢᱵᱚᱨ, ᱯᱟᱹᱨᱥᱤ ᱡᱤᱛᱠᱟᱹᱨ ᱢᱟᱦᱟ᱾ ᱚᱱᱟ ᱢᱟᱱᱟᱣ ᱵᱟᱛᱟᱣ ᱠᱷᱟᱹᱛᱤᱨ ᱱᱚᱣᱟ ᱯᱟᱨᱥᱚᱱᱫᱚᱯᱩᱨ ᱮᱥᱮᱠᱟ ᱪᱟᱸᱜᱟ ᱥᱟᱶᱛᱮ ᱤᱧᱟᱹᱜ ᱛᱟᱹᱨᱤ ᱨᱮ ᱡᱟᱦᱟᱸ ᱢᱮᱱᱟᱜ ᱱᱚᱣᱟ ᱢᱚᱱᱳᱦᱚᱨᱯᱩᱨ ᱥᱟᱱᱟᱛᱚᱱ ᱚᱞ ᱤᱛᱩᱱ ᱟᱥᱲᱟ ᱯᱟᱦᱴᱟ ᱠᱷᱚᱱ ᱢᱟᱱᱟᱣ ᱵᱟᱛᱟᱣ ᱠᱟᱹᱢᱤ ᱦᱚᱨᱟ ᱥᱟᱯᱲᱟᱣ ᱞᱮᱱᱟ᱾ ᱟᱨ ᱱᱚᱣᱟ ᱠᱟᱹᱢᱤ ᱦᱚᱨᱟ ᱨᱮ ᱟᱫᱚ ᱱᱟᱜ ᱱᱚᱝᱠᱟ ᱛᱟᱦᱮᱸ ᱠᱟᱱ ᱛᱟᱞᱮᱭᱟ ᱡᱮ ᱯᱩᱭᱞᱩ ᱛᱮᱫᱚ ᱰᱟᱦᱟᱨ ᱥᱟᱸᱜᱷᱟᱨ, ᱤᱱᱟᱹ ᱯᱚᱨᱮ ᱜᱟᱞᱚᱪ ᱟᱠᱷᱲᱟ᱾ ᱟᱫᱚ ᱱᱟᱜ ᱱᱚᱣᱟ ᱵᱟᱨᱭᱟ ᱠᱟᱹᱢᱤ ᱦᱚᱨᱟ ᱠᱚᱫᱚ ᱚᱠᱛᱚ ᱱᱟᱹᱯᱤᱛ ᱜᱮ ᱦᱩᱭ ᱥᱟᱹᱛ ᱟᱠᱟᱱᱟ᱾ ᱟᱫᱚ ᱱᱚᱣᱟ ᱨᱮᱠᱚ ᱥᱮᱴᱮᱨ ᱞᱮᱱᱟ ᱵᱟᱝᱦᱟᱹᱴᱤᱧ ᱢᱮᱫᱤᱱᱯᱩᱨ ᱨᱤᱱ ᱮᱥᱮᱠᱟ ᱥᱩᱛᱨᱮᱛ ᱢᱟᱱᱚᱛᱟᱱ ᱥᱤᱝᱨᱟᱹᱭ ᱢᱩᱨᱢᱩ ᱜᱚᱢᱠᱮ, ᱡᱚᱜᱚ ᱥᱩᱛᱨᱮᱛ ᱢᱟᱱᱚᱛᱟᱱ ᱫᱩᱨᱜᱟᱪᱚᱨᱚᱱ ᱠᱤᱥᱠᱩ, ᱥᱮᱪᱮᱫ ᱥᱩᱛᱨᱮᱛ ᱢᱟᱱᱚᱛᱟᱱ ᱢᱚᱱᱰᱚᱞ ᱥᱚᱨᱮᱱ, ᱥᱟᱶᱛᱮ ᱱᱚᱣᱟ ᱥᱩᱨ ᱥᱩᱯᱩᱨ ᱢᱟᱹᱡᱷᱤ ᱵᱟᱵᱟ ᱠᱚ, ᱚᱱᱟ ᱥᱟᱶᱛᱮ ᱱᱚᱣᱟ ᱤᱛᱩᱱ ᱟᱥᱲᱟ ᱨᱤᱱ ᱯᱟᱹᱴᱷᱩᱣᱟᱹ ᱠᱚ ᱨᱤᱱ ᱜᱟᱨᱰᱤᱭᱟᱱᱥ ᱠᱚ, ᱡᱷᱚᱛᱚ ᱜᱮ ᱠᱚ ᱛᱟᱦᱮᱸ ᱠᱟᱱᱟ᱾ ᱟᱫᱚ ᱱᱟᱜ ᱠᱟᱹᱢᱤ ᱦᱚᱨᱟ ᱚᱠᱟ ᱥᱟᱵ ᱦᱩᱭ ᱞᱮᱱ ᱫᱚ, ᱚᱱᱟ ᱫᱚ ᱥᱩᱜᱩᱲ ᱥᱟᱺᱦᱤᱡ ᱜᱮ ᱚᱠᱛᱚ ᱱᱟᱹᱯᱤᱛ᱾ ᱠᱟᱹᱢᱤ ᱠᱟᱹᱢᱤ ᱛᱮ ᱟᱫᱚ ᱞᱤᱧ ᱞᱟᱸᱜᱟ ᱟᱠᱟᱱ ᱠᱷᱟᱱ, ᱡᱮ ᱜᱚᱲᱚ ᱞᱮᱠᱟ ᱛᱮᱜᱮ ᱞᱤᱧ ᱠᱟᱹᱢᱤ ᱠᱟᱱ ᱛᱟᱵᱚᱱᱟ, ᱠᱷᱩᱵ ᱰᱷᱮᱨ ᱵᱟᱝ ᱨᱮᱦᱚᱸ, ᱡᱮ ᱠᱚᱢ ᱫᱷᱟᱨᱟ ᱧᱚᱜ ᱞᱤᱧ ᱠᱟᱹᱢᱤ ᱠᱟᱱᱟ, ᱡᱮ ᱟᱫᱚ ᱞᱟᱸᱜᱟ ᱦᱚᱸᱞᱤᱧ ᱞᱟᱸᱜᱟ ᱧᱚᱜ ᱠᱟᱱᱟ ᱛᱟᱭᱚᱢ ᱫᱟᱨᱟᱢ ᱨᱮ᱾ ᱟᱫᱚ ᱱᱩᱠᱩ ᱠᱚᱠᱚ ᱠᱟᱹᱢᱤᱭᱟ, ᱱᱩᱠᱩᱣᱟᱜ ᱢᱟᱱᱮ ᱛᱟᱨᱮ ᱨᱮᱜᱮ ᱡᱟᱦᱟᱸ ᱞᱮᱠᱟᱛᱮ ᱚᱱᱟ ᱵᱷᱟᱹᱨᱭᱟᱹ ᱠᱚᱞᱤᱧ ᱪᱟᱞᱮᱫᱼᱟ, ᱢᱚᱱᱮᱛᱮ ᱟᱹᱞᱤᱧᱟᱜ ᱱᱚᱜᱼᱚᱭ ᱠᱚ ᱠᱟᱹᱢᱤ ᱠᱟᱱᱟ, ᱱᱚᱣᱟ ᱜᱮ ᱤᱧ ᱦᱚᱧ ᱜᱚᱨᱚᱵᱽ ᱠᱟᱱᱟ᱾ ᱟᱫᱚ ᱢᱤᱫ ᱫᱤᱱᱤᱧ ᱫᱤᱥᱟᱹ ᱞᱮᱫᱼᱟ ᱱᱚᱝᱠᱟᱱᱟᱜ ᱠᱟᱹᱢᱤ ᱠᱚᱫᱚ ᱠᱚ ᱠᱟᱹᱢᱤᱭᱟ ᱥᱮ ᱵᱟᱝᱟ, ᱡᱟᱦᱟᱸᱭ ᱠᱚ ᱠᱟᱹᱢᱤ ᱠᱟᱱᱟ, ᱱᱤᱭᱟᱹ ᱠᱚᱜᱮ ᱟᱹᱰᱤ ᱜᱚᱨᱚᱵᱽ ᱞᱤᱧ ᱵᱩᱡᱷᱟᱹᱣ ᱮᱫᱟ᱾ ᱢᱟ ᱥᱟᱱᱟᱢ ᱠᱚᱜᱮ ᱡᱚᱦᱟᱨ᱾ ᱤᱱᱟᱹ ᱠᱚᱜᱮ ᱞᱟᱹᱭ ᱵᱟᱲᱟ ᱠᱟᱛᱮᱫ ᱡᱟᱭᱦᱳᱠ ᱱᱤᱱᱟᱹᱜ ᱫᱷᱟᱹᱵᱤᱡ ᱜᱮ᱾ ᱢᱟ ᱟᱫᱚ ᱱᱤᱝᱠᱟᱹ ᱜᱮᱞᱤᱧ ᱞᱟᱹᱭ ᱠᱮᱫ ᱛᱟᱵᱚᱱᱟ, ᱟᱫᱚ ᱵᱟᱹᱞᱤᱧ ᱞᱟᱹᱭ ᱡᱚᱦᱟᱨ᱾ ᱱᱤᱛᱚᱜ ᱱᱚᱜᱼᱚᱭ ᱜᱚᱢᱠᱮ ᱦᱟᱸᱜ ᱱᱟᱨᱟᱭᱚᱱ ᱢᱟᱱᱰᱤ ᱵᱟᱥᱠᱮ ᱵᱚᱱ ᱧᱟᱢ ᱟᱠᱟᱫᱮᱭᱟ᱾ ᱩᱱᱤᱜᱮ ᱱᱚᱣᱟ ᱛᱮᱦᱮᱧᱟᱜ ᱡᱟᱦᱟᱸ ᱯᱟᱹᱨᱥᱤ ᱡᱤᱛᱠᱟᱹᱨ ᱢᱟᱦᱟ, ᱡᱟᱦᱟᱸ 22ᱥᱮ ᱰᱤᱥᱮᱢᱵᱚᱨ ᱤᱫᱤ ᱠᱟᱛᱮ ᱡᱟᱦᱟᱸ ᱜᱟᱞᱚᱪᱮᱱ ᱫᱚ, ᱥᱟᱶᱛᱮ ᱟᱭᱟᱜ ᱢᱚᱱᱮ ᱨᱮᱭᱟᱜ ᱠᱟᱛᱷᱟ ᱦᱟᱸᱜ ᱮ ᱞᱟᱹᱭ ᱥᱚᱫᱚᱨ ᱟᱵᱚᱱᱟ᱾ ᱚᱱᱟ ᱞᱟᱜᱟᱫ ᱛᱮ ᱱᱩᱭ ᱜᱚᱢᱠᱮ ᱱᱚᱣᱟ ᱮᱢᱟᱭ ᱦᱩᱭᱩᱜ ᱠᱟᱱᱟ ᱦᱟᱸᱜ, ᱢᱤᱫ ᱵᱟᱨ ᱠᱟᱛᱷᱟ ᱞᱟᱹᱭᱟ᱾ ᱢᱟ ᱜᱚᱢᱠᱮ, ᱡᱚᱦᱟᱨ ᱜᱮ᱾ ᱦᱮᱸ ᱜᱚᱢᱠᱮ, ᱡᱚᱦᱟᱨ ᱜᱮ᱾ ᱢᱟ ᱟᱢᱟᱜ ᱩᱯᱨᱩᱢ ᱠᱟᱹᱡ ᱞᱟᱹᱭ ᱛᱟᱢ᱾ ᱦᱮᱸ, ᱡᱚᱦᱟᱨ᱾ ᱤᱧ ᱱᱟᱨᱟᱭᱚᱱ ᱵᱟᱥᱠᱮ, ᱱᱚᱣᱟ ᱢᱚᱱᱳᱦᱚᱨᱯᱩᱨ ᱵᱤᱫᱩ ᱪᱟᱸᱫᱟᱱ ᱚᱞ ᱤᱛᱩᱱ ᱟᱥᱲᱟ ᱨᱮᱱ ᱢᱟᱪᱮᱫ ᱜᱚᱢᱠᱮ ᱠᱟᱹᱱᱟᱹᱧ᱾ ᱥᱟᱶᱛᱮ ᱟᱥᱮᱠᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱯᱟᱨᱥᱚᱱᱰᱚᱯᱩᱨ ᱪᱟᱸᱜᱟ ᱥᱮᱢᱞᱮᱫ ᱨᱮᱱ ᱦᱚᱸ ᱢᱤᱫᱴᱮᱱ ᱥᱚᱦᱮᱫ ᱠᱟᱹᱱᱟᱹᱧ, ᱥᱟᱶᱛᱮ ᱠᱟᱹᱢᱤᱭᱟᱹ ᱦᱚᱸ ᱠᱟᱹᱱᱟᱹᱧ᱾ ᱛᱮᱦᱮᱧ ᱫᱚ ᱵᱟᱲᱟᱭ ᱜᱮᱭᱟᱵᱚᱱ ᱯᱟᱹᱨᱥᱤ ᱡᱤᱛᱠᱟᱹᱨ ᱢᱟᱦᱟ, 22ᱥᱮ ᱰᱤᱥᱮᱢᱵᱚᱨ 2021 ᱯᱟᱹᱨᱥᱤ ᱡᱤᱛᱠᱟᱹᱨ ᱢᱟᱦᱟ ᱠᱟᱱᱟ᱾ ᱚᱱᱟ ᱯᱟᱹᱨᱥᱤ ᱡᱤᱛᱠᱟᱹᱨ ᱢᱟᱦᱟ ᱫᱚ ᱱᱚᱣᱟ ᱢᱚᱱᱳᱦᱚᱨᱯᱩᱨ ᱚᱞ ᱤᱛᱩᱱ ᱟᱥᱲᱟ ᱯᱨᱚᱛᱛᱮᱠ ᱥᱮᱨᱢᱟ ᱜᱮ ᱢᱟᱱᱟᱣ ᱟᱹᱜᱩᱭᱮᱫᱟᱭ, ᱚᱱᱟ ᱞᱮᱠᱟᱛᱮ ᱱᱮᱥ ᱦᱚᱸ ᱢᱟᱱᱟᱣ ᱟᱠᱟᱫᱟᱭ᱾ ᱟᱨ ᱱᱮᱥᱟᱜ ᱢᱟᱱᱟᱣ ᱨᱮ, ᱯᱟᱹᱨᱥᱤ ᱡᱤᱛᱠᱟᱹᱨ ᱢᱟᱦᱟ ᱡᱟᱦᱟᱸ ᱢᱟᱱᱟᱣ ᱦᱩᱭᱩᱜ ᱠᱟᱱᱟ, ᱱᱚᱣᱟ ᱢᱟᱱᱟᱣ ᱨᱮ ᱮᱥᱮᱠᱟ ᱵᱟᱝ ᱦᱟᱹᱴᱤᱧ ᱢᱮᱫᱤᱱᱤᱯᱩᱨ ᱡᱮᱞᱟ ᱨᱮᱱ ᱜᱟᱹᱠᱷᱩᱲᱟᱱ ᱠᱚᱠᱚ ᱛᱟᱦᱮᱸ ᱠᱟᱱᱟ᱾ ᱩᱱᱠᱩᱣᱟᱜ ᱫᱤᱥ ᱦᱩᱫᱤᱥ ᱛᱮ, ᱩᱱᱠᱩᱣᱟᱜ ᱞᱟᱠᱪᱟᱨ ᱨᱮ ᱟᱹᱰᱤ ᱠᱤᱪᱷᱩ ᱫᱤᱥ ᱦᱩᱫᱤᱥ ᱧᱟᱢ ᱠᱟᱱᱟ᱾ ᱟᱞᱮ ᱞᱮ ᱟᱥᱟ ᱢᱚᱱᱳᱦᱚᱨᱯᱩᱨ ᱚᱞ ᱤᱛᱩᱱ ᱟᱥᱲᱟ ᱱᱚᱣᱟ ᱡᱟᱦᱟᱸ ᱥᱟᱸᱫᱮᱥ ᱠᱚ ᱮᱢᱟᱜ ᱞᱮᱭᱟ, ᱚᱱᱟ ᱥᱟᱸᱫᱮᱥ ᱞᱮᱠᱟᱛᱮ ᱞᱮ ᱛᱟᱲᱟᱢᱟ᱾ ᱛᱟᱭᱚᱢ ᱫᱟᱨᱟᱢ ᱟᱨᱦᱚᱸ ᱱᱚᱝᱠᱟ ᱜᱮᱞᱮ ᱥᱟᱯᱲᱟᱣ ᱫᱟᱲᱮᱭᱟᱜ ᱢᱟ ᱟᱨ ᱡᱮᱞᱟ ᱚᱯᱷᱤᱥ ᱠᱷᱚᱱ ᱦᱚᱸ ᱱᱚᱝᱠᱟ ᱜᱮ ᱜᱚᱲᱚ ᱞᱮ ᱧᱟᱢ ᱢᱟ, ᱱᱚᱣᱟ ᱟᱥ ᱞᱮ ᱫᱚᱦᱚᱭᱮᱫᱟ᱾ ᱢᱟ ᱛᱚᱵᱮ ᱥᱟᱱᱟᱢ ᱠᱚᱜᱮ ᱟᱨᱦᱚᱸ ᱫᱚᱦᱲᱟ ᱠᱟᱛᱮ ᱡᱚᱦᱟᱨ ᱤᱧ ᱪᱟᱞ ᱟᱠᱚ ᱠᱟᱱᱟ᱾ ᱢᱩᱪᱟᱹᱫ ᱡᱚᱦᱟᱨ᱾ ᱛᱮᱦᱮᱧᱟᱜ ᱡᱟᱦᱟᱸ ᱯᱟᱹᱨᱥᱤ ᱡᱤᱛᱠᱟᱹᱨ ᱢᱟᱦᱟ ᱨᱮ ᱚᱱᱠᱟᱱᱟᱜ ᱠᱤ ᱡᱟᱦᱟᱱᱟᱜ ᱠᱟᱹᱢᱤ ᱯᱮ ᱥᱟᱵ ᱠᱮᱜᱼᱟ ᱡᱮ ᱢᱤᱫᱴᱮᱱ ᱠᱤᱨᱭᱟᱹ ᱞᱮᱠᱟ ᱯᱮ ᱟᱛᱟᱝ ᱠᱟᱜ ᱛᱟᱵᱚᱱᱟ ᱡᱮ ᱛᱮᱦᱮᱧᱟᱜ ᱪᱮᱫ ᱯᱮ ᱯᱟᱹᱣᱲᱤ ᱯᱮ ᱞᱟᱦᱟᱭᱟ ᱠᱤᱝᱵᱟ ᱪᱮᱫ ᱠᱟ ᱯᱮ ᱠᱟᱹᱢᱤᱭᱟ ᱱᱚᱣᱟ ᱠᱚ ᱤᱫᱤ ᱠᱟᱛᱮ? ᱦᱮᱸ, ᱠᱤᱨᱭᱟᱹ ᱫᱚ ᱛᱮᱦᱮᱧᱟᱜ ᱯᱟᱹᱨᱥᱤ ᱡᱤᱛᱠᱟᱹᱨ ᱢᱟᱦᱟ ᱨᱮᱜᱮ ᱠᱤᱨᱭᱟᱹ ᱦᱟᱛᱟᱣ ᱠᱮᱫᱟᱭ᱾ ᱢᱚᱱᱳᱦᱚᱨᱯᱩᱨ ᱵᱤᱫᱩ ᱪᱟᱸᱫᱟᱱ ᱚᱞ ᱤᱛᱩᱱ ᱟᱥᱲᱟ ᱠᱤᱨᱭᱟᱹ ᱛᱮᱦᱮᱧ ᱜᱮ ᱦᱟᱛᱟᱣ ᱥᱟᱹᱛ ᱠᱮᱫᱟᱭ ᱡᱮ ᱜᱩᱨᱩ ᱜᱚᱢᱠᱮᱭᱟᱜ ᱡᱟᱦᱟᱸ ᱮᱱᱮᱢ ᱥᱮ ᱡᱟᱦᱟᱸ ᱡᱚᱥ, ᱡᱟᱦᱟᱸ ᱫᱚ ᱯᱟᱹᱨᱥᱤ ᱚᱞᱪᱤᱠᱤ ᱚᱠᱠᱷᱚᱨ ᱯᱟᱹᱨᱥᱤ ᱥᱮᱬᱟ ᱫᱚᱨᱠᱟᱨ ᱢᱮᱱᱟᱜᱼᱟ, ᱡᱟᱦᱟᱸ ᱫᱚ ᱥᱮᱴᱮᱨᱚᱜ ᱠᱟᱱᱟ 2025, 100 ᱵᱚᱪᱷᱚᱨ ᱯᱩᱨᱱᱚᱜ ᱠᱟᱱᱟ᱾ ᱚᱱᱟ 100 ᱥᱮᱨᱢᱟ ᱨᱮᱜᱮ ᱡᱟᱦᱟᱸ ᱯᱟᱹᱨᱥᱤᱭᱟᱜ 100 ᱥᱮᱨᱢᱟ᱾ ᱵᱤᱨ ᱫᱤᱥᱚᱢ ᱠᱷᱚᱱ ᱫᱟᱜ ᱫᱤᱥᱚᱢ᱾ ᱱᱤᱭᱟᱹ ᱠᱚ ᱫᱤᱱ ᱫᱟᱜ ᱫᱤᱥᱚᱢ ᱫᱟᱬᱟᱱ ᱟᱹᱰᱤ ᱦᱚᱲ ᱠᱚ ᱠᱩᱥᱤᱭᱟᱜᱼᱟ ᱟᱨ ᱪᱟᱞᱟᱜ ᱟᱠᱚ᱾ ᱫᱚᱨᱭᱟ ᱫᱟᱜ ᱨᱮᱱᱟᱜ ᱰᱷᱮᱣ ᱥᱚᱸᱜᱮ ᱠᱷᱤᱞᱰᱩ ᱮᱱᱮᱡ ᱟᱨ ᱛᱩᱯᱩᱱ ᱟᱹᱰᱤ ᱨᱟᱹᱥᱠᱟᱹ ᱵᱩᱡᱷᱟᱹᱜᱼᱟ᱾ ᱧᱮᱞ ᱡᱚᱝ ᱨᱮᱱᱟᱜ ᱦᱩᱱᱟᱹᱨ ᱦᱩᱱᱟᱹᱨᱟᱱ ᱡᱷᱤᱱᱩᱠ, ᱦᱟᱹᱠᱩ ᱟᱨᱦᱚᱸ ᱟᱭᱢᱟ ᱞᱮᱠᱟᱱ ᱦᱟᱦᱟᱲᱟᱭᱟᱱ ᱧᱮᱧᱮᱞᱟᱝ᱾ ᱟᱭᱢᱟ ᱡᱟᱭᱜᱟ ᱠᱚᱨᱮᱱ ᱦᱚᱲ ᱪᱟᱞᱟᱣ ᱧᱟᱯᱟᱢ, ᱠᱩᱠᱞᱤ ᱨᱚᱯᱚᱲ, ᱨᱟᱹᱥᱠᱟᱹ ᱟᱴᱠᱟᱨᱚᱜᱼᱟ᱾ ᱫᱟᱜ ᱫᱤᱥᱚᱢ ᱨᱮᱱᱟᱜ ᱥᱟᱸᱫᱮᱥ ᱢᱚᱴᱨᱟ ᱟᱞᱮᱨᱮᱱ ᱥᱟᱨᱥᱟᱹᱜᱩᱱ ᱠᱷᱚᱵᱚᱨᱤᱭᱟᱹ ᱜᱩᱞᱚᱱ ᱪᱚᱸᱫᱽᱨᱚ ᱢᱩᱨᱢᱩ ᱵᱤᱨ ᱫᱤᱥᱚᱢ ᱠᱷᱚᱱ ᱫᱟᱜ ᱫᱤᱥᱚᱢ ᱪᱟᱞᱟᱣ ᱠᱟᱛᱮ ᱛᱩᱢᱟᱹᱞ ᱟᱹᱜᱩ ᱟᱠᱟᱫ ᱜᱮᱵᱚᱱ ᱧᱮᱞ ᱟᱨ ᱵᱚᱱ ᱟᱸᱡᱚᱢ ᱞᱮᱜᱮ᱾ ᱵᱤᱨ ᱫᱤᱥᱚᱢ ᱥᱮ ᱵᱩᱨᱩ ᱫᱤᱥᱚᱢ ᱠᱷᱚᱱ ᱛᱮᱦᱮᱧ ᱫᱟᱜ ᱫᱤᱥᱚᱢ ᱨᱮ ᱥᱮᱴᱮᱨ ᱟᱠᱟᱱᱟ ᱵᱚᱱ᱾ ᱛᱚ ᱱᱚᱣᱟ ᱫᱤᱜᱷᱟ ᱨᱮ, ᱱᱚᱰᱮ ᱫᱚ ᱟᱹᱰᱤ ᱫᱟᱜ ᱨᱮᱱᱟᱜ ᱰᱷᱮᱣ ᱦᱤᱡᱩᱜ ᱠᱟᱱᱟ, ᱧᱮᱞ ᱧᱟᱢᱮᱫ ᱜᱮᱭᱟ ᱵᱚᱱ᱾ ᱟᱹᱰᱤ ᱦᱚᱲ ᱚᱱᱟ ᱰᱷᱮᱣ ᱨᱮ ᱟᱹᱰᱤ ᱨᱟᱹᱥᱠᱟᱹ ᱥᱟᱞᱟᱜ ᱠᱚ ᱛᱩᱯᱩᱱ ᱠᱟᱱᱟ, ᱠᱷᱤᱞᱰᱩ ᱮᱱᱮᱡ ᱠᱟᱱᱟ ᱠᱚ, ᱱᱩᱠᱩ ᱵᱚᱱ ᱧᱮᱞ ᱧᱟᱢᱮᱫ ᱠᱚᱣᱟ᱾ ᱛᱚ ᱱᱤᱭᱟᱹ ᱜᱮ ᱛᱚᱯᱷᱟᱛ ᱵᱩᱡᱷᱟᱹᱜ ᱠᱟᱱᱟ ᱡᱮ ᱱᱚᱰᱮ ᱱᱩᱱᱟᱹᱜ ᱫᱟᱜ ᱯᱷᱮᱰ ᱨᱮ ᱢᱮᱱᱟᱜ ᱵᱚᱱ ᱨᱮᱦᱚᱸ ᱠᱟᱹᱴᱤᱡ ᱦᱚᱸ ᱨᱟᱵᱟᱝ ᱫᱚ ᱵᱟᱝ ᱵᱩᱡᱷᱟᱹᱜ ᱠᱟᱱᱟ᱾ ᱡᱟᱦᱟᱸ ᱵᱩᱨᱩ ᱫᱤᱥᱚᱢ ᱨᱮ ᱨᱟᱵᱟᱝᱟ, ᱨᱟᱵᱟᱝ ᱛᱮ ᱮᱠᱫᱚᱢ ᱴᱷᱩᱢᱯᱩ ᱩᱛᱟᱹᱨᱚᱜ ᱟᱹᱭᱠᱟᱹᱜ ᱠᱟᱱᱟ᱾ ᱢᱟᱨᱟᱝ ᱢᱟᱨᱟᱝ ᱥᱮᱸᱜᱮᱞ, ᱥᱟᱦᱟᱱ ᱢᱩᱰᱟᱹᱫ ᱨᱮ ᱡᱩᱨᱩᱜ ᱦᱩᱭᱩᱜ ᱠᱟᱱᱟ᱾ ᱱᱚᱰᱮ ᱫᱚ ᱱᱩᱱᱟᱹᱜ ᱫᱟᱜ ᱯᱮᱨᱮᱡ ᱢᱮᱱᱟᱜ ᱨᱮᱦᱚᱸ ᱨᱟᱵᱟᱝ ᱫᱚ ᱵᱟᱝ ᱵᱩᱡᱷᱟᱹᱜ ᱠᱟᱱᱟ᱾ ᱱᱚᱜᱼᱚᱭ ᱵᱚᱱ ᱧᱮᱞᱮᱫ ᱜᱮ᱾ ᱦᱮᱸ, ᱨᱟᱠᱟᱵ ᱱᱟᱭ, ᱨᱟᱠᱟᱵ ᱱᱟᱭ, ᱨᱟᱠᱟᱵ ᱱᱟᱭ᱾ ᱦᱮᱸ᱾ ᱟᱹᱰᱤ ᱢᱚᱡᱽ ᱵᱩᱡᱷᱟᱹᱜ ᱠᱟᱱᱟ᱾ ᱫᱤᱜᱷᱟ, ᱱᱤᱭᱩ ᱫᱤᱜᱷᱟ ᱨᱮᱵᱚᱱ ᱢᱮᱱᱟᱜ ᱵᱚᱱᱟ᱾ ᱩᱱᱟᱹᱜ ᱦᱚᱲ ᱠᱚ ᱛᱩᱯᱩᱱ ᱞᱟᱹᱜᱤᱫ ᱱᱚᱜᱼᱚᱭ᱾ ᱢᱮᱱᱟᱜ ᱵᱚᱱᱟ ᱱᱚᱣᱟ ᱫᱟᱜ ᱫᱤᱥᱚᱢ ᱨᱮ, ᱫᱟᱜ ᱫᱷᱟᱨᱮ ᱨᱮ ᱮᱠᱫᱚᱢ ᱟᱹᱰᱤ ᱢᱟᱨᱟᱝ ᱢᱟᱨᱟᱝ ᱰᱷᱮᱣ ᱦᱤᱡᱩᱜ ᱠᱟᱱᱟ᱾ ᱟᱫᱚ ᱱᱚᱛᱮ ᱩᱱᱟᱹᱜ ᱫᱟᱜ ᱯᱷᱮᱰ ᱨᱮ ᱢᱮᱱᱟᱜ ᱵᱚᱱ ᱨᱮᱦᱚᱸ ᱠᱟᱹᱴᱤᱡ ᱨᱟᱵᱟᱝ ᱦᱚᱸ ᱵᱟᱝ ᱟᱹᱭᱠᱟᱹᱜ ᱠᱟᱱᱟ᱾ ᱟᱨ ᱵᱩᱨᱩ ᱫᱤᱥᱚᱢ ᱠᱷᱚᱱ ᱥᱮᱴᱮᱨ ᱟᱠᱟᱱᱟ᱾ ᱟᱪᱪᱷᱟ, ᱯᱮᱲᱟ ᱫᱤᱫᱤ, ᱚᱠᱟ ᱠᱷᱚᱱ ᱯᱮ ᱦᱮᱡ ᱟᱠᱟᱱᱟ ᱱᱚᱰᱮ? ᱟᱡᱚᱫᱤᱭᱟᱹ ᱵᱩᱨᱩ ᱠᱷᱚᱱ᱾ ᱛᱤᱥ ᱯᱮ ᱦᱮᱡ ᱟᱠᱟᱱᱟ? ᱦᱚᱞᱟ ᱞᱮ ᱦᱮᱡ ᱟᱠᱟᱱᱟ᱾ ᱟᱪᱪᱷᱟ, ᱱᱚᱰᱮ ᱦᱮᱡ ᱠᱟᱛᱮ ᱪᱮᱫ ᱞᱮᱠᱟ ᱵᱩᱡᱷᱟᱹᱜ ᱠᱟᱱᱟ? ᱟᱹᱰᱤ ᱱᱟᱯᱟᱭ ᱵᱩᱡᱷᱟᱹᱜ ᱠᱟᱱᱟ᱾ ᱟᱪᱪᱷᱟ, ᱱᱚᱰᱮ ᱩᱱᱟᱹᱜ ᱫᱟᱜ ᱦᱤᱡᱩᱜ ᱠᱟᱱᱟ, ᱫᱟᱜ ᱫᱷᱟᱨᱮ ᱨᱮ ᱢᱮᱱᱟᱜᱼᱟ, ᱨᱟᱵᱟᱝ ᱫᱚ ᱪᱮᱫ ᱞᱮᱠᱟ ᱵᱩᱡᱷᱟᱹᱜ ᱠᱟᱱᱟ? ᱨᱟᱵᱟᱝ ᱫᱚ ᱮᱠᱫᱚᱢ ᱵᱟᱝ ᱵᱩᱡᱷᱟᱹᱜ ᱠᱟᱱᱟ᱾ ᱡᱟᱦᱟᱸ ᱥᱮᱫ ᱵᱩᱨᱩ ᱫᱤᱥᱚᱢ, ᱢᱟᱱᱮ ᱟᱡᱚᱫᱤᱭᱟᱹ ᱥᱮᱫ ᱨᱟᱵᱟᱝ ᱠᱟᱱᱟ, ᱱᱚᱛᱮ ᱫᱚ ᱠᱟᱹᱴᱤᱡ ᱦᱚᱸ ᱵᱟᱝ ᱨᱟᱵᱟᱝ ᱠᱟᱱᱟ᱾ ᱦᱮᱸ, ᱦᱮᱸ, ᱦᱮᱸ᱾ ᱫᱚᱢᱮ ᱥᱤᱛᱩᱝ ᱠᱟᱱᱟ ᱵᱚᱨᱚᱝ᱾ ᱟᱨ ᱱᱚᱣᱟ ᱠᱚᱨᱮ ᱫᱤᱥᱚᱢ ᱠᱚ ᱪᱮᱫ, ᱦᱮᱡ ᱠᱟᱛᱮ ᱪᱮᱫ ᱠᱚ ᱧᱮᱞ ᱵᱟᱲᱟ ᱦᱩᱭᱱᱟ, ᱪᱮᱫ ᱠᱚ ᱱᱟᱣᱟᱱ? ᱱᱚᱜᱼᱚᱭ ᱥᱚᱢᱩᱫᱨᱚ, ᱢᱟᱱᱮ ᱦᱚᱸᱜᱼᱚᱭ ᱱᱤᱛ ᱰᱷᱮᱣ ᱧᱮᱞ ᱦᱩᱭᱩᱜ ᱠᱟᱱᱟ, ᱨᱮᱭᱟᱲᱚᱜ ᱞᱮ ᱦᱮᱡ ᱠᱟᱱᱟ᱾ ᱦᱟᱹᱠᱩ ᱠᱚ, ᱡᱷᱤᱱᱩᱠ ᱠᱚ? ᱦᱟᱹᱠᱩ ᱠᱚ, ᱡᱷᱤᱱᱩᱠ ᱠᱚ ᱧᱮᱞ ᱠᱮᱫ ᱠᱚᱣᱟᱞᱮ᱾ ᱟᱨ ᱦᱟᱸᱜ ᱞᱮ ᱪᱟᱞᱟᱜᱼᱟ, ᱳᱭ 2ᱴᱟ ᱥᱮ 2:30ᱴᱟ ᱥᱮᱫ ᱪᱮᱫ ᱪᱮᱫ ᱧᱮᱞ ᱛᱮᱱᱟᱜ ᱵᱟᱹᱠᱤ ᱢᱮᱱᱟᱜᱼᱟ, ᱚᱱᱟ ᱧᱮᱞ ᱞᱮ ᱪᱟᱞᱟᱜᱼᱟ᱾ ᱦᱮᱸ, ᱴᱷᱤᱠ᱾ ᱟᱹᱰᱤ ᱢᱚᱡᱽ ᱰᱷᱮᱣ ᱦᱤᱡᱩᱜ ᱠᱟᱱᱟ, ᱫᱚᱢᱮ ᱦᱚᱲ ᱫᱟᱜ ᱨᱮᱠᱚ ᱵᱚᱞᱚᱱ ᱠᱟᱱᱟ᱾ ᱡᱟᱦᱟᱸ ᱨᱮᱫᱚ ᱟᱵᱚ ᱠᱚᱨᱮ ᱫᱟᱜ ᱨᱮ ᱧᱮᱞ ᱛᱮᱵᱚᱱ ᱵᱚᱛᱚᱨᱚᱜᱼᱟ, ᱵᱟᱨ ᱯᱮ ᱫᱤᱱ ᱵᱟᱵᱚᱱ ᱯᱟᱭᱨᱟᱜᱼᱟ, ᱚᱸᱰᱮ ᱫᱚ ᱪᱮᱫ ᱞᱮᱠᱟ ᱵᱩᱡᱷᱟᱹᱜ ᱠᱟᱱᱟ ᱡᱮ ᱫᱟᱜ ᱨᱮᱜᱮ ᱥᱚᱵ ᱥᱚᱢᱚᱭ ᱤᱧ ᱡᱚᱵᱮ ᱠᱚᱜ ᱞᱮᱠᱷᱟᱱ ᱟᱨᱚ ᱢᱚᱡᱽ ᱤᱧ ᱟᱹᱭᱠᱟᱹᱣᱟ᱾ ᱱᱚᱜᱼᱚᱭ ᱵᱚᱱ ᱧᱮᱞ ᱧᱟᱢᱮᱫ ᱠᱮᱢᱨᱟ ᱨᱮ ᱜᱩᱞᱚᱱ ᱪᱚᱸᱫᱽᱨᱚ ᱢᱩᱨᱢᱩ, ᱟᱡᱚᱫᱤᱭᱟᱹ ᱵᱩᱨᱩ᱾ ᱟᱡᱚᱫᱤᱭᱟᱹ ᱵᱩᱨᱩ ᱫᱚ ᱥᱟᱹᱨᱤᱜᱮ ᱪᱟᱵᱟᱭᱮᱱᱟ᱾ ᱡᱟᱦᱟᱸ ᱟᱡᱚᱫᱤᱭᱟᱹ ᱨᱮ ᱟᱹᱫᱤᱵᱟᱹᱥᱤ ᱥᱟᱱᱛᱟᱲ ᱡᱟᱹᱛᱤᱭᱟᱹᱨᱤ ᱩᱯᱨᱩᱢ ᱨᱮᱭᱟᱜ ᱨᱮᱦᱮᱫ ᱛᱚᱯᱟ ᱢᱮᱱᱟᱜᱼᱟ, ᱡᱟᱦᱟᱸ ᱟᱡᱚᱫᱤᱭᱟᱹ ᱨᱮ 92ᱴᱤ ᱥᱟᱱᱛᱟᱲ ᱟᱛᱳ ᱨᱮᱱ ᱢᱟᱹᱡᱷᱤ ᱵᱟᱵᱟ ᱛᱟᱠᱚᱣᱟᱜ ᱥᱟᱶᱛᱟ ᱥᱚᱢᱟᱡᱽ ᱨᱮᱱᱟᱜ ᱞᱟᱭᱼᱞᱟᱠᱪᱟᱨ, ᱡᱟᱦᱮᱨ ᱛᱷᱟᱱ, ᱢᱟᱹᱡᱷᱤ ᱛᱷᱟᱱ, ᱢᱟᱨᱟᱝ ᱵᱩᱨᱩ ᱛᱷᱟᱱ, ᱜᱚᱴ ᱵᱚᱸᱜᱟ ᱛᱷᱟᱱ ᱫᱚᱲᱚᱢ ᱢᱮᱱᱟᱜᱼᱟ, ᱡᱟᱦᱟᱸ ᱨᱮ ᱵᱟᱹᱭᱥᱟᱹᱠᱷ ᱠᱩᱱᱟᱹᱢᱤ ᱨᱮ ᱫᱤᱥᱚᱢ ᱥᱮᱸᱫᱽᱨᱟ, ᱞᱚ ᱵᱤᱨ ᱵᱟᱹᱭᱥᱤ, ᱥᱩᱛᱟᱹᱱ ᱴᱟᱺᱰᱤ ᱫᱚᱲᱚᱢ ᱢᱮᱱᱟᱜ ᱛᱟᱵᱚᱱᱟ᱾ ᱚᱱᱟ ᱟᱡᱚᱫᱤᱭᱟᱹ ᱜᱮ ᱛᱤᱦᱤᱧ ᱵᱤᱫᱮᱥᱤ ᱠᱳᱢᱯᱟᱱᱤᱭᱟᱜ ᱜᱚᱵᱚᱞ ᱨᱮ ᱪᱟᱞ ᱠᱮᱫᱟᱭ ᱯᱚᱥᱪᱤᱢ ᱵᱟᱝᱞᱟ ᱯᱚᱱᱚᱛ ᱨᱮ ᱢᱟᱨᱟᱝ ᱡᱟᱹᱡᱤᱞᱢᱟᱱ ᱠᱳᱨᱴ᱾ ᱯᱟᱨᱚᱢᱮᱱ 2018 ᱥᱟᱞ ᱠᱷᱚᱱ ᱟᱡᱚᱫᱤᱭᱟᱹ ᱵᱩᱨᱩ ᱪᱚᱴ ᱨᱮᱱ ᱦᱩᱞᱜᱟᱹᱨᱤᱭᱟᱹ ᱠᱚ ᱢᱟᱱᱚᱛᱟᱱ ᱨᱚᱵᱤ ᱵᱮᱥᱨᱟ, ᱥᱩᱥᱤᱞ ᱢᱩᱨᱢᱩ, ᱢᱚᱱᱤᱨᱟᱢ ᱥᱚᱨᱮᱱ ᱥᱟᱶᱛᱮ ᱯᱨᱚᱠᱨᱤᱛᱤ ᱵᱟᱪᱟᱣ ᱟᱹᱫᱤᱵᱟᱹᱥᱤ ᱵᱟᱪᱟᱣ ᱢᱚᱧᱪᱚ ᱨᱮᱱ ᱠᱟᱹᱢᱤᱭᱟᱹ ᱠᱚ ᱯᱟᱴᱷᱮ ᱠᱮᱴᱮᱡ ᱠᱟᱛᱮ ᱥᱤᱧ ᱧᱤᱫᱟᱹ ᱠᱚ ᱪᱷᱩᱴᱟᱹᱣ ᱞᱮᱱᱟ᱾ ᱟᱵᱚᱣᱟᱜ ᱟᱡᱚᱫᱤᱭᱟᱹ ᱟᱵᱚᱣᱟᱜ ᱨᱟᱡᱽ ᱠᱟᱱᱟ, ᱱᱚᱣᱟ ᱫᱚ ᱵᱟᱝ ᱵᱚᱱ ᱞᱤᱞᱟᱹᱢ ᱦᱚᱪᱚᱣᱟᱜᱼᱟ ᱢᱮᱱᱛᱮ᱾ ᱢᱮᱱᱠᱷᱟᱱ ᱛᱤᱦᱤᱧ ᱢᱟᱨᱟᱝ ᱢᱟᱨᱟᱝ ᱠᱳᱢᱯᱟᱱᱤᱭᱟᱜ ᱠᱟᱹᱣᱰᱤ ᱫᱟᱲᱮᱛᱮ ᱵᱤᱪᱟᱹᱨᱤᱭᱟᱹ ᱠᱚ ᱠᱤᱨᱤᱧ ᱠᱟᱛᱮ ᱟᱹᱫᱤᱵᱟᱹᱥᱤ ᱥᱟᱱᱛᱟᱲ ᱠᱚ ᱵᱷᱟᱜᱟᱣ ᱠᱮᱫ ᱵᱚᱱᱟ᱾ ᱛᱤᱦᱤᱧ ᱟᱡᱚᱫᱤᱭᱟᱹ ᱵᱩᱨᱩ ᱨᱮ ᱦᱩᱭᱩᱜᱼᱟ ᱢᱟᱨᱟᱝ ᱢᱟᱨᱟᱝ ᱰᱮᱢ, ᱢᱟᱨᱟᱝ ᱢᱟᱨᱟᱝ ᱨᱤᱥᱳᱨᱴ, ᱴᱟᱺᱰᱤ ᱪᱟᱵᱟᱜᱼᱟ ᱦᱟᱹᱨᱭᱟᱹᱲ ᱵᱤᱨ ᱵᱩᱨᱩ, ᱫᱟᱨᱮ ᱱᱟᱹᱲᱤ, ᱩᱡᱟᱹᱲ ᱪᱟᱵᱟᱜ ᱟᱠᱚ ᱵᱤᱨ ᱨᱮᱱ ᱡᱤᱵᱽᱼᱡᱤᱭᱟᱹᱞᱤ, ᱪᱮᱬᱮ ᱪᱤᱯᱨᱩᱫ, ᱩᱫ ᱯᱩᱴᱠᱟᱹ, ᱨᱮᱦᱮᱫ ᱨᱟᱱ ᱢᱩᱨᱜᱟᱹᱱ ᱟᱨ ᱦᱮᱢᱟᱞ ᱦᱤᱸᱥᱤᱫ ᱦᱚᱭ᱾ ᱱᱤᱛ ᱧᱮᱪᱮᱞ ᱨᱮ ᱚᱞ ᱢᱮᱱᱟᱜᱼᱟ, ᱟᱨᱦᱚᱸ ᱯᱮᱭᱟ ᱯᱮᱭᱟ ᱰᱮᱢ ᱠᱚ ᱛᱚᱞᱟ, ᱴᱷᱩᱨᱜᱟ ᱯᱨᱚᱡᱮᱠᱴ, ᱵᱟᱸᱫᱩ ᱯᱨᱚᱡᱮᱠᱴ, ᱠᱟᱱᱴᱷᱟᱲ ᱫᱟᱜ ᱯᱨᱚᱡᱮᱠᱴ᱾ 2019 ᱥᱟᱞ ᱨᱮᱱᱟᱜ 2 ᱡᱩᱞᱟᱭ ᱨᱮ ᱠᱳᱞᱠᱟᱛᱟ ᱦᱟᱭᱠᱳᱨᱴ ᱨᱮ ᱥᱤᱝᱜᱮᱞ ᱵᱮᱧᱪ ᱴᱷᱩᱨᱜᱟ ᱯᱨᱚᱡᱮᱠᱴ ᱵᱟᱝ ᱦᱩᱭᱩᱜᱼᱟ ᱢᱮᱱᱛᱮ ᱨᱟᱭ ᱮᱢ ᱞᱮᱫ ᱨᱮᱦᱚᱸ, ᱯᱚᱥᱪᱤᱢ ᱵᱟᱝᱞᱟ ᱯᱚᱱᱚᱛ ᱨᱮᱱ WBSEDCL ᱫᱚ ᱰᱤᱵᱤᱥᱚᱱ ᱵᱮᱧᱪ ᱨᱮ ᱟᱯᱤᱞ ᱨᱩᱣᱟᱹᱲ ᱠᱮᱫᱟ ᱟᱨ ᱚᱱᱟ ᱨᱮᱱᱟᱜ ᱨᱟᱭ ᱜᱮ 23 ᱰᱤᱥᱮᱢᱵᱚᱨ 2021 ᱦᱤᱞᱚᱜ ᱩᱪᱷᱟᱹᱱ ᱠᱮᱫᱟᱭ ᱵᱟᱝᱢᱟ ᱴᱷᱩᱨᱜᱟ ᱯᱨᱚᱡᱮᱠᱴ ᱦᱩᱭᱩᱜᱼᱟ᱾ ᱡᱟᱦᱟᱸ ᱜᱨᱟᱢ ᱥᱚᱵᱷᱟ ᱨᱮᱱᱟᱜ ᱚᱱᱩᱢᱚᱛᱤ ᱞᱟᱹᱠᱛᱤ ᱛᱟᱦᱮᱸ ᱠᱟᱱᱟ, ᱚᱱᱟ ᱫᱚ 1979 ᱥᱟᱞ ᱨᱮᱱᱟᱜ ᱯᱚᱧᱪᱟᱭᱮᱛ ᱟᱭᱤᱱ ᱞᱮᱠᱟᱛᱮ ᱴᱷᱤᱠᱟᱹᱱ ᱜᱮᱭᱟ, ᱡᱟᱦᱟᱸ ᱫᱚ ᱯᱚᱧᱪᱟᱭᱮᱛ ᱟᱭᱤᱱ ᱞᱮᱠᱟᱛᱮ ᱜᱨᱟᱢ ᱥᱚᱝᱥᱚᱫ ᱨᱮᱱᱟᱜ ᱜᱨᱟᱢ ᱥᱚᱵᱷᱟ ᱟᱨ FRA 2006 ᱨᱮᱱᱟᱜ ᱜᱨᱟᱢ ᱥᱚᱵᱷᱟ ᱫᱚ ᱢᱤᱫ ᱜᱮᱭᱟ ᱢᱮᱱᱛᱮ᱾ ᱱᱤᱛ ᱫᱤᱥᱚᱢ ᱦᱚᱲ ᱴᱷᱮᱱ ᱠᱩᱠᱞᱤ ᱨᱟᱠᱟᱵ ᱠᱟᱱᱟ, FRA 2006 ᱞᱮᱠᱟᱛᱮ ᱡᱟᱦᱟᱸ ᱜᱨᱟᱢ ᱥᱚᱵᱷᱟ ᱦᱩᱭᱩᱜ ᱫᱚᱨᱠᱟᱨ, ᱚᱱᱟ ᱫᱚ ᱯᱩᱨᱟᱹᱯᱩᱨᱤ ᱡᱩᱫᱟᱹ ᱜᱮᱭᱟ᱾ ᱪᱤᱠᱟᱹᱛᱮ FRA 2006 ᱨᱮᱱᱟᱜ ᱵᱮᱠᱠᱷᱟ ᱵᱟᱝ ᱠᱟᱛᱮ ᱱᱚᱝᱠᱟᱱ ᱨᱟᱭ ᱮᱢ ᱦᱩᱭᱮᱱᱟ? ᱛᱟᱦᱚᱞᱮ ᱠᱤ FRA 2006 ᱨᱮᱱᱟᱜ ᱟᱹᱫᱤᱵᱟᱹᱥᱤ ᱦᱚᱠ ᱟᱹᱭᱫᱟᱹᱨ ᱵᱟᱝ ᱠᱚ ᱮᱢᱟ ᱵᱚᱱᱟ? ᱱᱚᱝᱠᱟ ᱜᱮ ᱟᱹᱰᱤ ᱵᱷᱟᱹᱵᱤᱛ ᱨᱮᱱᱟᱜ ᱠᱟᱛᱷᱟ᱾ ᱠᱷᱟᱹᱞᱤ ᱟᱡᱚᱫᱤᱭᱟᱹ ᱵᱩᱨᱩ ᱥᱩᱢᱩᱝ ᱫᱚ ᱪᱮᱫᱟᱜ, ᱛᱟᱢᱟᱢ ᱥᱤᱧ ᱚᱛ ᱫᱤᱥᱚᱢ ᱨᱮ ᱜᱤᱨᱟᱹᱵᱟᱹᱥᱤ ᱟᱹᱫᱤᱵᱟᱹᱥᱤ ᱠᱚ ᱵᱤᱨ ᱵᱩᱨᱩ ᱠᱷᱚᱱ ᱠᱚ ᱞᱟᱜᱟ ᱵᱚᱱᱟ ᱟᱨ ᱱᱚᱝᱠᱟ ᱜᱮ ᱢᱟᱨᱟᱝ ᱯᱨᱚᱡᱮᱠᱴ ᱠᱚ ᱵᱮᱱᱟᱣᱟ᱾ ᱟᱨ ᱥᱟᱱᱛᱟᱲ ᱱᱮᱛᱟ ᱢᱚᱱᱛᱨᱤ ᱠᱚᱫᱚ ᱠᱟᱹᱣᱰᱤ ᱢᱩᱨᱟᱹᱭ ᱦᱚᱵᱚᱨ ᱠᱟᱛᱮ ᱪᱚᱴ ᱨᱮᱱ ᱪᱟᱸᱫᱚ ᱴᱷᱮᱱ ᱠᱚ ᱚᱲᱟᱜ ᱫᱩᱣᱟᱹᱨᱟ ᱟᱨ ᱢᱟᱹᱡᱷᱤ ᱯᱟᱨᱜᱟᱱᱟ ᱠᱚ ᱫᱚ ᱡᱮᱦᱮᱞ ᱚᱲᱟᱜ ᱨᱮᱠᱚ ᱠᱩᱞᱩᱯ ᱠᱟᱠᱚᱣᱟ ᱟᱨ ᱱᱚᱛᱮ ᱟᱵᱚᱨᱮᱱ ᱛᱤᱨᱞᱟᱹ ᱠᱚᱣᱟᱜ ᱵᱷᱚᱨᱚᱢ ᱠᱚ ᱱᱟᱥᱟᱣᱟ ᱟᱨ ᱢᱮᱫᱦᱟ ᱨᱮᱱᱟᱜ ᱢᱮᱫ ᱫᱟᱜ ᱡᱟᱸᱜᱟ ᱨᱮᱱᱟᱜ ᱨᱟᱢᱟ ᱰᱚᱜᱽ ᱠᱷᱚᱱ ᱥᱟᱨᱮᱲᱚᱜᱼᱟ ᱦᱤᱰᱤᱨ ᱦᱤᱰᱤᱨ᱾ ᱚᱱᱟ ᱛᱮᱜᱮ ᱠᱳᱞᱠᱟᱛᱟ ᱦᱟᱭᱠᱳᱨᱴ ᱨᱮᱱᱟᱜ ᱱᱚᱣᱟ ᱨᱟᱭ ᱟᱡᱚᱫᱤᱭᱟᱹ ᱵᱩᱨᱩ ᱦᱚᱲ ᱵᱟᱝ ᱠᱚ ᱢᱟᱱᱟᱣ ᱫᱟᱲᱮᱭᱟᱜ ᱠᱟᱱ ᱛᱮᱜᱮ ᱛᱮᱦᱮᱧ ᱨᱟᱸᱜᱟᱣᱱᱟ ᱪᱤᱛᱟᱹᱨ ᱥᱮ ᱵᱤᱠᱠᱷᱳᱵᱷ ᱯᱨᱚᱫᱚᱨᱥᱚᱱ ᱠᱚ ᱩᱫᱩᱜ ᱠᱮᱫᱟ᱾ ᱵᱟᱲᱮ ᱞᱚᱦᱚᱨ, ᱵᱟᱸᱫᱷ ᱜᱷᱩᱴᱩ, ᱵᱟᱰᱣᱟᱡᱟᱨᱟ ᱟᱛᱳ ᱟᱛᱳ ᱠᱚᱨᱮ᱾ ᱟᱡᱚᱫᱤᱭᱟᱹ ᱵᱩᱨᱩ ᱪᱚᱴ ᱠᱷᱚᱱ ᱥᱟᱹᱜᱩᱱ ᱠᱷᱚᱵᱚᱨᱤᱭᱟᱹ ᱜᱩᱞᱟᱹᱱ ᱪᱚᱸᱫᱽᱨᱚ ᱢᱩᱨᱢᱩ᱾ ᱡᱚᱛᱚ ᱠᱚ ᱮᱠᱫᱚᱢ, ᱮᱠᱫᱚᱢ আজকে আমরা রাঙ্গা বাড়েলহর গ্রামে এখানে উপস্থিত হয়েছি এই কারণেই যে আমাদের আদিবাসীদের যেভাবে বঞ্চিত করা হচ্ছে, সেই সমস্ত অধিকার বা যে সমস্ত চক্রান্ত চলছে, সেইগুলার জন্যে আমরা তীব্র ধিক্কার এবং প্রতিবাদ জানাচ্ছি। আমাদের মধ্যে উপস্থিত আছেন শ্যামসুন্দর মান্ডি, শ্যামদা আছেন এবং আমরা সেই ধিক্কার মিছিলে আগত সমস্ত গ্রামবাসীকেই আমাদের জোহার এবং নমস্কার জানাই। 2006 সালের বনাধিকার শিকার আইন মান্যতা দিতে হবে। দিতে হবে, দিতে হবে। 2006 সালের বনাধিকার শিকার আইন মান্যতা দিতে হবে। দিতে হবে, দিতে হবে। পঞ্চম তপশিল পশ্চিমবঙ্গে অবিলম্বে লাগু করতে হবে। করতে হবে, করতে হবে। জল, জঙ্গল, জমির অধিকার আদিবাসীদের বঞ্চিত করা যাবে না। যাবে না, যাবে না। জল, জঙ্গল, জমির অধিকার থেকে আদিবাসীদের বঞ্চিত করা যাবে না। যাবে না, যাবে না। প্রজেক্ট নয়, সাংবিধানিক অধিকার চাই। অধিকার চাই, অধিকার চাই। প্রজেক্ট নয়, সাংবিধানিক অধিকার চাই। সাংবিধানিক অধিকার চাই। বনাধিকার আইন অনুযায়ী গ্রাম সভার স্বীকৃতি দিতে হবে। দিতে হবে, দিতে হবে। বনাধিকার আইন অনুযায়ী গ্রাম সভার স্বীকৃতি দিতে হবে। দিতে হবে, দিতে হবে। আমাদের গ্রাম সভা আমাদের সরকার। আমাদের সরকার। আমাদের গ্রাম সভা আমাদের সরকার। আমাদের সরকার। আদিবাসীদের অরণ্যের অধিকার ছিনিয়ে নেওয়া যায় না, যাবে না। যায় না, যাবে না। আদিবাসীদের অরণ্যের অধিকার ছিনিয়ে নেওয়ার চক্রান্ত মানছি না, মানব না। মানছি না, মানব না। আদিবাসীদের অরণ্যের অধিকার ছিনিয়ে নেওয়ার চক্রান্ত মানছি না, মানব না। মানছি না, মানব না। 2006 সালের বনাধিকার শিকার আইন মান্যতা দিতে হবে। দিতে হবে, দিতে হবে। 2006 সালের বনাধিকার শিকার আইন মান্যতা দিতে হবে। দিতে হবে, দিতে হবে। পশ্চিমবঙ্গে অবিলম্বে পঞ্চম তপশিল লাগু করতে হবে। করতে হবে, করতে হবে। পশ্চিমবঙ্গে অবিলম্বে পঞ্চম তপশিল লাগু করতে হবে। করতে হবে, করতে হবে। জল, জঙ্গল, জমির অধিকার থেকে আদিবাসীদের বঞ্চিত করা যায় না, যাবে না। যায় না, যাবে না। জল, জঙ্গল, জমির অধিকার থেকে আদিবাসীদের বঞ্চিত করা যায় না, যাবে না। যায় না, যাবে না। প্রজেক্ট নয়, সাংবিধানিক অধিকার চাই। সাংবিধানিক অধিকার চাই। প্রজেক্ট নয়, সাংবিধানিক অধিকার চাই। অধিকার চাই, অধিকার চাই। বনাধিকার আইন অনুযায়ী গ্রাম সভার স্বীকৃতি দিতে হবে। দিতে হবে, দিতে হবে। বনাধিকার আইন অনুযায়ী গ্রাম সভার স্বীকৃতি দিতে হবে। দিতে হবে, দিতে হবে। আমাদের গ্রাম ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱫᱷᱟᱹᱵᱤᱡ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱡᱟᱦᱟᱸᱭ ᱵᱟᱝᱵᱚᱱ ᱥᱟᱵᱥᱠᱨᱟᱭᱤᱵ ᱟᱠᱟᱫ ᱠᱷᱟᱱ, ᱞᱚᱜᱚᱱ ᱜᱮᱵᱚᱱ ᱥᱟᱵᱥᱠᱨᱟᱭᱤᱵ ᱢᱟ ᱟᱨ ᱞᱟᱭᱤᱠ, ᱠᱚᱢᱮᱱᱴ, ᱥᱮᱭᱟᱨ ᱟᱞᱚᱵᱚᱱ ᱦᱤᱲᱤᱧ ᱢᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱢᱩᱪᱟᱹᱫ ᱨᱮ ᱟᱨ ᱢᱤᱫ ᱫᱷᱟᱣ ᱥᱟᱹᱜᱩᱱ ᱡᱚᱦᱟᱨ᱾